ᱰᱤᱡᱤᱴᱟᱞ ᱧᱮᱧᱮᱞ ᱫᱚᱨᱥᱚᱠ ᱠᱚ ᱡᱚᱛᱚ ᱠᱚ ᱥᱟᱹᱜᱩᱱ ᱡᱚᱦᱟᱨ᱾ ᱟᱨ ᱛᱤᱦᱤᱧ ᱵᱚᱱ ᱧᱮᱞᱟ ᱢᱤᱫ ᱪᱤᱛᱟᱹᱨ, ᱟᱨ ᱚᱱᱟ ᱪᱤᱛᱟᱹᱨ ᱫᱚ ᱪᱟᱞᱟᱣᱮᱱ 20 ᱛᱟᱹᱨᱤᱠᱷ ᱨᱮᱭᱟᱜ ᱪᱤᱛᱟᱹᱨ ᱠᱟᱱᱟ᱾ ᱮᱱᱛᱮ ᱯᱚᱫᱚᱵᱤᱞ ᱥᱠᱩᱞ ᱨᱮᱭᱟᱜ ᱪᱤᱛᱟᱹᱨ ᱠᱟᱱᱟ᱾ ᱟᱨ ᱚᱸᱰᱮ ᱫᱚ ᱥᱟᱱᱛᱟᱞ ᱠᱩᱲᱤ ᱜᱤᱫᱽᱨᱟᱹ ᱪᱮᱛᱟᱱ ᱨᱮ ᱢᱤᱫ ᱴᱤᱪᱟᱨ ᱠᱟᱱᱟᱭ, ᱟᱨ ᱩᱱᱤ ᱫᱚ ᱥᱟᱱᱛᱟᱞ ᱠᱩᱲᱤ ᱜᱤᱫᱽᱨᱟᱹ ᱪᱮᱛᱟᱱ ᱨᱮ ᱛᱷᱩᱣᱟᱹᱫᱮᱭᱟ᱾ ᱢᱮᱫ ᱨᱮ ᱛᱷᱩᱣᱟᱹᱫᱤ ᱵᱟᱵᱚᱫ ᱛᱮ ᱩᱱᱤ ᱫᱚ ᱚᱱᱟ ᱴᱚᱴᱷᱟ ᱨᱮᱱ ᱨᱤᱯᱳᱨᱴᱟᱨ ᱫᱚ ᱪᱟᱞᱟᱣ ᱠᱟᱛᱮ ᱠᱷᱚᱵᱚᱨ ᱠᱚ ᱛᱚᱞᱟᱥ ᱠᱮᱫᱟ᱾ ᱟᱨ ᱠᱷᱚᱵᱚᱨ ᱛᱚᱞᱟᱥ ᱥᱚᱸᱜᱮ ᱥᱚᱸᱜᱮ ᱛᱮ ᱩᱱᱤ ᱴᱷᱮᱱ ᱠᱷᱚᱱ ᱠᱷᱚᱵᱚᱨ ᱛᱚᱞᱟᱥ ᱠᱟᱛᱮ ᱨᱮᱦᱚᱸ ᱟᱨ ᱚᱠᱚᱭ ᱴᱤᱪᱟᱨ ᱱᱟᱪᱟᱨ ᱥᱮ ᱩᱱᱤ ᱛᱷᱩ ᱠᱟᱨᱟᱜ ᱮ ᱪᱟᱞᱟᱣ ᱠᱮᱫ, ᱩᱱᱤ ᱴᱷᱮᱱ ᱦᱚᱸ ᱪᱟᱞᱟᱣ ᱠᱟᱛᱮ ᱠᱷᱚᱵᱚᱨ ᱠᱚ ᱦᱟᱛᱟᱣ ᱠᱮᱫᱟ᱾ ᱟᱨ ᱠᱷᱚᱵᱚᱨᱤᱭᱟᱹ ᱦᱟᱛᱟᱣ ᱠᱟᱛᱮ ᱟᱹᱰᱤ ᱫᱟᱢᱟᱱ ᱠᱟᱛᱷᱟ ᱥᱮ ᱤᱠᱟᱹᱭ ᱫᱟᱨᱟᱭ ᱠᱟᱱ ᱫᱤᱱ ᱨᱮ ᱥᱮ ᱱᱤᱛᱚᱜ ᱫᱤᱥᱚᱢ ᱦᱚᱲ ᱴᱷᱮᱱ ᱤᱠᱟᱹᱭ ᱠᱷᱚᱡᱽ ᱠᱟᱱᱟ, ᱟᱨ ᱫᱟᱨᱟᱭ ᱠᱟᱱ ᱫᱤᱱ ᱨᱮ ᱚᱱᱠᱟᱱᱟᱜ ᱛᱤᱥ ᱦᱚᱸ ᱵᱟᱝ ᱦᱩᱭᱩᱜᱼᱟ, ᱚᱱᱠᱟᱱ ᱠᱟᱛᱷᱟᱭ ᱞᱟᱹᱭ ᱠᱮᱫᱟ᱾ ᱟᱨ ᱚᱱᱟ ᱪᱤᱛᱟᱹᱨ ᱫᱚ ᱧᱮᱞ ᱞᱮᱱ ᱠᱚᱠᱲᱟᱡᱷᱟᱲ ᱰᱤᱥᱴᱨᱤᱠᱴ ᱯᱚᱫᱚᱵᱤᱞ ᱥᱠᱩᱞ ᱨᱮ ᱠᱟᱱᱟ᱾ ᱟᱨ ᱚᱸᱰᱮᱱᱤᱡ ᱥᱟᱱᱛᱟᱞ ᱠᱩᱲᱤ ᱜᱤᱫᱽᱨᱟᱹ ᱪᱮᱫ ᱞᱮᱠᱟ ᱦᱩᱭᱮᱱᱟ, ᱚᱱᱟ ᱢᱤᱫ ᱵᱟᱨ ᱠᱟᱛᱷᱟ ᱩᱱᱤ ᱴᱷᱮᱱ ᱵᱚᱱ ᱟᱸᱡᱚᱢᱟ᱾ ᱟᱨ ᱩᱱᱤ ᱴᱤᱪᱟᱨ ᱪᱮᱫ ᱤᱠᱟᱹᱭ ᱠᱷᱚᱡᱽ ᱠᱮᱫᱟ, ᱪᱮᱫ ᱞᱮᱠᱟ ᱤᱠᱟᱹᱭ ᱠᱷᱚᱡᱽ ᱠᱮᱫᱟ, ᱚᱱᱟ ᱦᱚᱸ ᱡᱟᱛᱮ ᱩᱱᱤ ᱴᱷᱮᱱ ᱠᱷᱚᱱ ᱟᱸᱡᱚᱢᱟ᱾ News desk, digital live. ᱤᱧᱟᱹᱜ ᱧᱩᱛᱩᱢ ᱫᱚ ᱥᱩᱥᱤᱞᱟ ᱵᱟᱥᱠᱮ ᱠᱟᱱᱟ ᱟᱨ ᱵᱷᱤᱞᱮᱡᱽ ᱫᱚ ᱡᱳᱜᱤᱱᱫᱨᱚᱯᱩᱨ, ᱰᱤᱥᱴᱨᱤᱠᱴ ᱠᱚᱠᱲᱟᱡᱷᱟᱲ᱾ ᱟᱨ ᱢᱚᱛᱟᱢᱵᱤᱞ ᱦᱟᱭ ᱥᱠᱩᱞ ᱨᱮᱧ ᱥᱠᱩᱞᱚᱜ ᱠᱟᱱᱟ᱾ ᱟᱨ ᱪᱮᱫ ᱠᱚ ᱢᱮᱛᱟᱜᱼᱟ, ᱤᱧ ᱫᱚ ᱤᱭᱟᱹ ᱦᱤᱞᱳᱜ ᱥᱠᱩᱞᱤᱧ ᱪᱟᱞᱟᱣ ᱞᱮᱱᱟ, ᱞᱚᱠᱠᱷᱤᱵᱟᱨ ᱦᱤᱞᱳᱜ᱾ ᱟᱫᱚ ᱠᱚ ᱢᱮᱛᱟᱜ ᱞᱮ ᱛᱟᱦᱮᱸᱜᱼᱟ, ᱵᱟᱦᱟ ᱨᱚᱦᱚᱭ ᱠᱟᱛᱮ, ᱢᱟᱱᱮ ᱫᱟᱨᱮ ᱨᱚᱦᱚᱭ ᱠᱟᱛᱮ, ᱢᱟᱱᱮ ᱤᱫᱤ ᱦᱩᱭᱩᱜᱼᱟ ᱟᱢ ᱜᱚᱜᱚ ᱥᱟᱞᱟᱜ ᱯᱷᱳᱴᱳ ᱠᱟᱛᱮ᱾ ᱟᱫᱚ ᱤᱧ ᱫᱚᱧ ᱤᱫᱤ ᱠᱮᱫᱟ᱾ ᱟᱫᱚ ᱢᱤᱫᱴᱮᱡ ᱠᱞᱟᱥ ᱪᱟᱵᱟ ᱠᱟᱛᱮ ᱴᱤᱯᱷᱤᱱ ᱡᱚᱠᱷᱮᱡ ᱥᱟᱨᱮ ᱵᱚᱞᱚᱭᱮᱱ ᱛᱟᱞᱮᱭᱟ᱾ ᱟᱫᱚ ᱤᱧ ᱡᱚᱠᱷᱮᱡ ᱥᱟᱨ ᱫᱚ, ᱢᱟᱱᱮ, ᱤᱧ ᱫᱚ ᱢᱤᱫ ᱠᱩᱞᱤ ᱠᱤᱫᱤᱧᱟᱭ, "ᱟᱢᱟᱜ ᱤᱭᱟᱹ ᱨᱮ ᱞᱤᱝᱠ ᱵᱚᱞᱚᱭᱮᱱᱟ?" ᱟᱫᱚ ᱤᱧ ᱫᱚᱧ ᱞᱟᱹᱭ ᱟᱫᱮᱭᱟ, "ᱥᱟᱨ, ᱤᱧᱟᱹᱜ ᱢᱳᱵᱟᱭᱤᱞ ᱨᱮ ᱞᱤᱝᱠ ᱵᱟᱝ ᱵᱚᱞᱚ ᱠᱟᱱᱟ᱾" ᱵᱟᱝ ᱵᱚᱞᱚᱭᱮᱱ ᱠᱷᱟᱡ ᱫᱚ ᱥᱟᱨ ᱫᱚᱭ ᱢᱮᱛᱟ ᱫᱤᱧᱟ, "ᱵᱟᱢ ᱵᱟᱰᱟᱭᱟ, ᱢᱳᱵᱟᱭᱤᱞ ᱥᱟᱵ ᱫᱚᱢ ᱵᱟᱰᱟᱭᱟ?" ᱟᱫᱚ ᱤᱧ ᱫᱚᱧ ᱢᱮᱛᱟ ᱫᱮᱭᱟ, "ᱥᱟᱨ, ᱤᱧ ᱫᱚ ᱞᱤᱝᱠ ᱢᱟᱱᱮ ᱵᱟᱹᱧ ᱵᱟᱰᱟᱭᱟ, ᱥᱟᱨ ᱞᱟᱹᱭᱟᱹᱧ ᱢᱮ᱾" ᱟᱫᱚ ᱥᱟᱨ ᱫᱚ ᱚᱱᱟ ᱵᱟᱝ ᱞᱟᱹᱭ ᱠᱟᱛᱮ ᱤᱧ ᱫᱚᱭ ᱛᱷᱩ ᱟᱹᱫᱤᱧᱟ, ᱢᱳᱵᱟᱭᱤᱞ ᱮ ᱫᱚᱦᱚ ᱠᱮᱫᱟ ᱟᱨᱮ ᱛᱷᱩ ᱟᱹᱫᱤᱧᱟ᱾ ᱤᱧ ᱫᱚ ᱨᱩᱢ ᱠᱷᱚᱱ ᱩᱰᱩᱠ ᱠᱟᱛᱮ, ᱢᱟᱱᱮ ᱥᱟᱨ ᱜᱮ ᱢᱮᱛᱟ ᱫᱤᱧᱟ, "ᱠᱞᱟᱥ ᱠᱷᱚᱱ ᱩᱰᱩᱠᱚᱜ ᱢᱮ ᱟᱨ ᱟᱹᱨᱩᱵ ᱥᱟᱯᱷᱟᱜ ᱢᱮ᱾" ᱟᱫᱚ ᱠᱞᱟᱥ ᱠᱷᱚᱱ ᱩᱰᱩᱠ ᱮᱱ ᱠᱷᱟᱱ ᱤᱧ ᱫᱚ ᱟᱹᱨᱩᱵ ᱥᱟᱯᱷᱟᱜ ᱤᱧ ᱪᱟᱞᱟᱣ ᱮᱱᱟ, ᱚᱱᱛᱮ ᱨᱤᱧ ᱛᱤᱸᱜᱩ ᱠᱟᱱ ᱛᱟᱦᱮᱸᱜᱼᱟ᱾ ᱤᱱᱟᱹᱜᱮ ᱤᱧ ᱴᱷᱮᱱ ᱫᱚ᱾ ᱟᱨ ᱩᱱᱤ ᱢᱟᱦᱟᱥᱚᱭ ᱫᱚ ᱚᱱᱟ ᱛᱷᱩᱣᱟ ᱟᱢ ᱥᱚᱢᱚᱭ ᱨᱩᱦᱮᱫ ᱦᱚᱸᱭ ᱨᱩᱦᱮᱫ ᱠᱮᱫ ᱢᱮᱭᱟ ᱥᱮ ᱪᱮᱫ ᱞᱮᱠᱟ? ᱤᱧ ᱩᱰᱩᱠ ᱠᱟᱛᱮ ᱚᱱᱠᱟᱭᱮᱫᱟ, ᱩᱱᱤ ᱫᱚ ᱵᱟᱭ ᱦᱤᱡᱩᱜ ᱠᱟᱱᱟ, ᱟᱨᱦᱚᱸ ᱯᱟᱱᱤᱥᱢᱮᱱᱴ ᱮᱢᱟᱭ ᱦᱩᱭᱩᱜᱼᱟ ᱩᱱᱤ ᱫᱚ, ᱚᱱᱠᱟᱭ ᱨᱚᱲ ᱠᱮᱫᱟ᱾ নমস্কাৰ ল'ব। যোৱা জুন মাহৰ 20 তাৰিখত আমাৰ স্কুলত এজনী ছাত্ৰীৰ লগত এটা ভুল বুজাবুজি সৃষ্টি হৈছিলে। এই ভুল বুজাবুজি সৃষ্টি হোৱাটো আমি আলোচনাৰ মাধ্যমেৰে আমি সমাধান কৰিলোঁ আৰু ভৱিষ্যতত তেনেকুৱা ভুল বুজাবুজি নহ'ব, এইটো মই আপোনালোকক আশ্বাস দিলোঁ। আৰু লগতে মই তেনেকুৱা নহ'ব বুলি আপোনালোকৰ পৰা যিটো হৈ গৈছে তাৰ কাৰণে মই ক্ষমা বিচাৰিছোঁ। ধন্যবাদ। ᱟᱪᱪᱷᱟ, ᱚᱱᱟ ᱛᱷᱩᱣᱟᱢ ᱚᱠᱛᱮ ᱫᱚ ᱟᱢ ᱢᱚᱛᱚ ᱜᱮᱢ ᱛᱟᱦᱮᱸ ᱠᱟᱱᱟ ᱥᱮ ᱟᱨᱦᱚᱸ ᱮᱴᱟᱜ? ᱤᱧ ᱢᱚᱛᱚ ᱫᱚ ᱵᱟᱹᱧ ᱛᱟᱦᱮᱸ ᱠᱟᱱᱟ, ᱟᱞᱮ ᱡᱚᱛᱚ ᱠᱞᱟᱥ ᱥᱴᱩᱰᱮᱱᱴ, ᱠᱞᱟᱥ ᱵᱷᱤᱛᱨᱤ ᱨᱮᱜᱮ ᱚᱱᱠᱟᱭᱮᱫ ᱠᱟᱱ ᱛᱟᱞᱮ ᱛᱟᱦᱮᱸᱜᱼᱟ ᱵᱟᱝ, ᱚᱱᱟ ᱢᱳᱵᱟᱭᱤᱞ ᱨᱮᱱᱟᱜ ᱤᱭᱟᱹ ᱤᱭᱟᱹ ᱠᱟᱱ ᱛᱟᱞᱮᱭᱟ᱾ ᱟᱫᱚ ᱡᱚᱛᱚ ᱠᱞᱟᱥ ᱥᱴᱩᱰᱮᱱᱴ ᱠᱚ ᱛᱟᱦᱮᱸ ᱠᱟᱱ ᱛᱟᱞᱮᱭᱟ᱾ ᱡᱚᱛᱚ ᱦᱚᱲ ᱠᱚ ᱧᱮᱞ? ᱡᱚᱛᱚ ᱦᱚᱲ ᱠᱚ